ᱥᱚᱨᱮᱱ ᱱᱚᱣᱟ ᱫᱷᱩᱲᱤ ᱫᱷᱟᱹᱨᱛᱤ ᱵᱟᱹᱜᱤᱭᱟᱜᱼᱟ᱾ ᱛᱮᱦᱮᱧ ᱟᱹᱰᱤ ᱫᱩᱠ ᱨᱮᱱᱟᱜ ᱫᱤᱱ ᱠᱟᱱᱟ, ᱪᱮᱫᱟᱜ ᱥᱮ 7 ᱮᱯᱨᱤᱞ 2023 ᱧᱤᱫᱟᱹ 11 ᱚᱠᱛᱮ ᱱᱚᱣᱟ ᱫᱷᱩᱲᱤ ᱫᱷᱟᱹᱨᱛᱤ ᱵᱟᱹᱜᱤᱭᱟᱜᱼᱟ᱾ ᱩᱱᱤᱭᱟᱜ ᱡᱤᱣᱤ ᱵᱟᱹᱛᱤ ᱥᱚᱨᱚᱜᱽ ᱨᱮ ᱵᱚᱸᱜᱟ ᱠᱚ ᱥᱟᱝ ᱢᱤᱞᱤ ᱜᱚᱴᱮᱜ ᱢᱟ, ᱚᱱᱟ ᱞᱮᱠᱟᱛᱮ ᱟᱭᱥᱟ ᱯᱟᱦᱴᱟ ᱥᱮᱫ ᱠᱷᱚᱱ ᱥᱮᱴᱮᱨ ᱦᱩᱭ ᱟᱠᱟᱱᱟ᱾ ᱛᱮᱦᱮᱧ ᱱᱩᱭᱟᱜ ᱮᱱᱮᱢ ᱢᱮᱱ ᱞᱮᱠᱷᱟᱡ ᱫᱚ ᱵᱟᱝ ᱢᱩᱪᱟᱹᱫᱚᱜᱼᱟ᱾ ᱛᱚ ᱥᱟᱱᱛᱟᱲ ᱥᱟᱶᱛᱟ ᱥᱮ ᱥᱟᱱᱛᱟᱲ ᱥᱚᱢᱟᱡᱽ ᱱᱚᱣᱟ ᱪᱮᱸᱜᱷᱟᱣ ᱞᱟᱹᱜᱤᱫ ᱛᱮ ᱠᱚᱞᱚᱢ ᱰᱟᱱᱴᱤᱡ ᱮ ᱥᱟᱵ ᱞᱮᱫ ᱛᱟᱦᱮᱸᱜᱼᱟ᱾ ᱟᱭᱟᱝ ᱱᱚᱱᱚᱞ ᱰᱟᱱᱴᱤ ᱛᱟᱞᱟᱛᱮ ᱥᱟᱱᱟᱢ ᱢᱟᱹᱱᱢᱤ ᱠᱚ ᱪᱮᱸᱜᱷᱟᱣ ᱨᱮᱱᱟᱜ ᱨᱤᱠᱟᱹ ᱟᱠᱟᱫᱼᱟ᱾ ᱟᱛᱷᱟᱱ ᱯᱩᱛᱷᱤ ᱯᱚᱛᱚᱵᱮ ᱚᱞ ᱟᱠᱟᱫᱼᱟ᱾ ᱥᱚᱢᱟᱡᱽ ᱨᱮᱱᱟᱜ ᱠᱟᱛᱷᱟ, ᱥᱚᱢᱟᱡᱽ ᱨᱮᱱᱟᱜ ᱚᱠᱟ ᱠᱷᱟᱸᱜᱚᱴ, ᱚᱱᱟ ᱠᱚᱭ ᱥᱟᱵ ᱨᱟᱠᱟᱵ ᱟᱠᱟᱫᱼᱟ᱾ ᱵᱟᱨᱮ ᱵᱟᱨᱮ ᱩᱱᱤ ᱫᱚ ᱥᱟᱹᱨᱤ ᱪᱮᱛᱟᱱ ᱨᱮᱜᱮ ᱠᱟᱹᱢᱤ ᱟᱠᱟᱫᱼᱟᱭ᱾ ᱫᱤᱱᱟᱹᱢ ᱫᱤᱱ ᱨᱮᱱᱟᱜ ᱠᱟᱹᱢᱤ ᱦᱚᱨᱟ ᱩᱱᱤ ᱫᱚ ᱟᱭᱟᱜ ᱰᱟᱭᱨᱤ ᱥᱟᱠᱟᱢ ᱨᱮᱭ ᱚᱞ ᱫᱚᱦᱚᱭᱮᱫ ᱛᱟᱦᱮᱸᱜᱼᱟ᱾ ᱟᱭᱟᱝ ᱩᱭᱦᱟᱹᱨ ᱵᱷᱟᱵᱽᱱᱟ ᱫᱚ ᱱᱤᱭᱟᱹ ᱠᱟᱱᱟ, ᱡᱟᱛᱮ ᱠᱚᱨᱮ ᱱᱚᱜᱼᱚᱭ ᱟᱵᱚ ᱥᱟᱱᱛᱟᱲ ᱥᱟᱶᱛᱟ ᱢᱩᱦᱤᱢ ᱠᱷᱚᱱᱟᱜ ᱠᱮᱴᱮᱡᱚᱜ ᱢᱟ, ᱟᱵᱚᱨᱮᱱ ᱚᱵᱩᱡᱽ ᱢᱟᱱᱣᱟ ᱠᱚ ᱵᱩᱡᱷᱟᱹᱱᱛᱚ ᱰᱟᱦᱟᱨ ᱛᱮᱠᱚ ᱰᱟᱨᱦᱟᱣ ᱫᱟᱲᱮᱭᱟᱜ ᱢᱟ, ᱱᱚᱣᱟ ᱩᱱᱤᱭᱟᱜ ᱩᱭᱦᱟᱹᱨ ᱵᱷᱟᱵᱽᱱᱟ ᱛᱟᱦᱮᱸ ᱠᱟᱱᱟ᱾ ᱛᱮᱦᱮᱧ ᱩᱱᱤ ᱵᱚᱱ ᱟᱫ ᱠᱮᱫᱮᱭᱟ, ᱛᱚ ᱩᱢᱮᱨ ᱦᱚᱸ ᱟᱹᱰᱤ ᱡᱟᱹᱥᱛᱤ ᱦᱩᱭ ᱞᱮᱱ ᱛᱟᱭᱟ᱾ ᱟᱭᱟᱝ ᱰᱮᱴ ᱚᱯᱷ ᱵᱟᱨᱛᱷ ᱥᱟᱨᱴᱤᱯᱷᱤᱠᱮᱴ ᱞᱮᱠᱟᱛᱮ 80 ᱵᱚᱪᱷᱚᱨ ᱪᱮᱛᱟᱱ ᱨᱮ ᱦᱩᱭ ᱞᱮᱱ ᱛᱟᱭᱟ᱾ ᱢᱮᱱᱠᱷᱟᱱ ᱩᱱᱤᱭᱟᱜ ᱠᱟᱛᱷᱟ ᱞᱮᱠᱟᱛᱮ ᱫᱤᱱ ᱠᱟᱞᱚᱢ ᱡᱟᱦᱟᱸ ᱩᱱᱤ ᱥᱟᱝ ᱤᱱᱴᱟᱨᱵᱷᱤᱭᱩ ᱨᱮ ᱠᱩᱠᱞᱤ ᱨᱚᱯᱚᱲ ᱨᱮ ᱛᱟᱦᱮᱸ ᱦᱩᱭ ᱞᱮᱱᱟ, ᱚᱱᱟ ᱠᱷᱚᱱ ᱵᱟᱲᱟᱭᱚᱜ ᱠᱟᱱᱟ ᱡᱮ ᱩᱱᱤᱭᱟᱜ ᱩᱢᱮᱨ ᱫᱚ 90 ᱠᱷᱚᱱᱟᱜ ᱪᱮᱛᱟᱱᱟ᱾ ᱚᱱᱟ ᱞᱮᱠᱟᱛᱮ ᱱᱚᱜᱼᱚᱭ ᱱᱩᱱᱟᱹᱜ ᱥᱮᱨᱢᱟ ᱱᱚᱣᱟ ᱫᱷᱩᱲᱤ ᱫᱷᱟᱹᱨᱛᱤ ᱨᱮ ᱛᱟᱦᱮᱸ ᱠᱟᱱᱟᱭ᱾ ᱟᱵᱚ ᱥᱟᱱᱛᱟᱲ ᱥᱳᱥᱟᱭᱴᱤ, ᱥᱟᱱᱛᱟᱲ ᱥᱚᱢᱟᱡᱽ ᱫᱤᱥᱟᱹ ᱠᱟᱛᱮ ᱟᱭᱟᱜ ᱠᱚᱞᱚᱢ ᱰᱟᱹᱱᱴᱤ ᱞᱟᱦᱟ ᱤᱫᱤ ᱟᱠᱟᱫᱼᱟ᱾ ᱟᱭᱢᱟ ᱚᱠᱛᱚ ᱨᱮ ᱫᱤᱥ ᱦᱩᱫᱤᱥᱮ ᱪᱟᱞ ᱟᱠᱟᱫ ᱵᱚᱱᱟ, ᱥᱟᱱᱟᱢ ᱚᱱᱚᱞᱤᱭᱟᱹ ᱠᱚ ᱫᱤᱥ ᱦᱩᱫᱤᱥᱮ ᱪᱟᱞ ᱟᱠᱟᱫ ᱠᱚᱣᱟ᱾ ᱮᱵᱚᱝ ᱩᱱᱤᱭᱟᱜ ᱮᱱᱮᱢ ᱫᱚ ᱢᱟᱱᱮ ᱪᱮᱫ ᱦᱚᱸ ᱥᱚᱝ ᱛᱮ ᱵᱟᱭ ᱠᱩᱲᱟᱹᱜᱼᱟ᱾ ᱟᱪᱪᱷᱟ, ᱛᱮᱦᱮᱧ ᱟᱵᱚᱨᱮᱱ ᱚᱱᱚᱞᱤᱭᱟᱹ, ᱦᱩᱞᱜᱟᱹᱨᱤᱭᱟᱹ ᱥᱮ ᱞᱟᱹᱲᱦᱟᱹᱭᱤᱭᱟᱹ ᱡᱟᱦᱟᱸ ᱵᱚᱱ ᱢᱮᱛᱟᱭᱟ, ᱜᱳᱢᱚᱥᱛᱟ ᱯᱨᱚᱥᱟᱫᱽ ᱥᱚᱨᱮᱱ ᱵᱟᱹᱜᱤᱭᱟᱫ ᱵᱚᱱᱟᱭ᱾ ᱱᱚᱣᱟ ᱫᱚ ᱟᱹᱰᱤ ᱫᱩᱠ ᱨᱮᱭᱟᱜ ᱜᱮ, ᱥᱟᱶᱛᱟ ᱨᱮᱭᱟᱜ, ᱯᱟᱹᱨᱥᱤ ᱨᱮᱭᱟᱜ ᱥᱮ ᱥᱟᱱᱟᱢ ᱠᱚ ᱟᱞᱮ ᱛᱟᱭᱚᱢ ᱫᱟᱨᱟᱢ ᱨᱮᱱ ᱚᱱᱚᱞᱤᱭᱟᱹ ᱠᱚᱣᱟᱜ ᱟᱹᱰᱤ ᱫᱩᱠ ᱨᱮᱭᱟᱜ ᱜᱮ ᱫᱤᱱ ᱠᱟᱱᱟ᱾ ᱛᱮᱦᱮᱧ ᱫᱚ ᱟᱫᱚ ᱡᱟᱹᱥᱛᱤ ᱵᱟᱝ ᱢᱮᱱ ᱠᱟᱛᱮᱫ ᱢᱮᱱ ᱜᱟᱱᱚᱜᱼᱟ, ᱢᱤᱫᱴᱟᱝ ᱡᱩᱜᱽ ᱨᱮᱭᱟᱜ ᱜᱮ ᱚᱵᱚᱥᱟᱱ ᱦᱩᱭᱱᱟ᱾ ᱪᱮᱫ ᱞᱮᱠᱟ ᱢᱮᱱ, ᱰᱟᱹᱭᱱᱤ ᱵᱤᱨᱩᱫᱽᱫᱷᱮ ᱟᱱᱫᱳᱞᱚᱱ ᱥᱮ ᱦᱚᱲᱟᱜ ᱦᱚᱠ ᱟᱹᱭᱫᱟᱹᱨᱤ ᱟᱱᱫᱳᱞᱚᱱ ᱥᱮ ᱯᱟᱹᱨᱥᱤ ᱟᱱᱫᱳᱞᱚᱱ ᱨᱮᱭᱟᱜ ᱢᱤᱫᱴᱟᱝ ᱡᱮ ᱞᱟᱹᱣᱲᱤᱭᱟᱭ ᱛᱟᱦᱮᱸ ᱠᱟᱱᱟ, ᱩᱱᱤᱜᱮ ᱵᱟᱹᱜᱤᱭᱟᱫ ᱵᱚᱱᱟ᱾ ᱚᱱᱟᱛᱮ ᱟᱞᱮ ᱦᱚᱸ ᱥᱟᱱᱟᱢ ᱠᱚ ᱛᱟᱭᱚᱢ ᱫᱟᱨᱟᱢ ᱚᱱᱚᱞᱤᱭᱟᱹ ᱴᱩᱣᱟᱹᱨ ᱮᱱ ᱞᱮᱠᱟ ᱜᱮᱞᱮ ᱢᱚᱱᱮ ᱦᱩᱭᱩᱜ ᱠᱟᱱᱟ᱾ ᱟᱹᱰᱤ ᱫᱩᱠ ᱨᱮᱭᱟᱜ ᱠᱟᱛᱷᱟ᱾ ᱥᱟᱱᱛᱟᱲᱤ ᱥᱟᱶᱦᱮᱫ ᱨᱮᱱ ᱢᱤᱫᱴᱮᱱ ᱵᱟᱲᱮ ᱫᱟᱨᱮ, ᱢᱤᱫᱴᱮᱱ ᱢᱮᱱ ᱜᱟᱱᱚᱜ ᱥᱚᱢᱟᱡᱽ ᱨᱮᱱ ᱠᱷᱟᱢ ᱠᱷᱩᱱᱴᱤ ᱜᱮ ᱵᱷᱤᱸᱫᱟᱹᱲ ᱮᱱᱟ᱾ ᱢᱤᱫᱴᱮᱱ ᱥᱟᱶᱦᱮᱫ ᱥᱟᱹᱲᱤᱢ ᱨᱮ ᱤᱯᱤᱞ ᱦᱚᱥᱚᱨ ᱮᱱᱟ᱾ ᱱᱚᱝᱠᱟᱱ ᱫᱩᱠ ᱨᱮᱭᱟᱜ ᱫᱤᱱ ᱡᱤᱣᱤᱞᱚᱜ ᱠᱟᱱᱟ᱾ ᱩᱱᱤ ᱞᱟᱹᱭᱛᱮ ᱨᱚᱲ ᱨᱮᱭᱟᱜ ᱠᱟᱛᱷᱟ ᱵᱟᱹᱱᱩᱜᱼᱟ᱾ ᱟᱹᱞᱤᱧ ᱫᱚ, ᱤᱧ ᱡᱚᱠᱷᱚᱱ ᱠᱞᱟᱥ 8 ᱨᱤᱧ ᱯᱟᱲᱦᱟᱜ ᱠᱟᱱ ᱛᱟᱦᱮᱸᱫ, ᱩᱱ ᱠᱷᱚᱱ ᱢᱤᱫ ᱛᱮ ᱟᱹᱭᱩᱨ ᱠᱟᱫᱤᱧᱟᱭ᱾ ᱩᱱᱤᱭᱟᱜ ᱤᱧᱟᱹᱜ ᱚᱞ ᱠᱚ ᱥᱚᱡᱷᱮ ᱠᱟᱫᱟᱭ, ᱩᱱᱤ ᱦᱚᱛᱮᱡ ᱛᱮᱜᱮ ᱦᱚᱲ ᱥᱚᱢᱵᱟᱫ ᱨᱮ ᱤᱧᱟᱹᱜ ᱚᱞ ᱠᱩᱞ ᱦᱩᱭ ᱠᱟᱱᱟ᱾ ᱚᱱᱟ ᱫᱤᱱ ᱠᱷᱚᱱ ᱛᱮᱦᱮᱧ ᱱᱩᱱᱟᱹᱜ ᱥᱮᱨᱢᱟ ᱟᱹᱞᱤᱧ ᱢᱤᱫ ᱛᱮ, ᱡᱚᱫᱤᱭᱳ ᱥᱟᱹᱜᱟᱹᱭ ᱨᱮᱫᱚ ᱩᱱᱤ ᱫᱚ ᱤᱧᱨᱮᱱ ᱠᱟᱠᱟ, ᱢᱮᱥᱳ ᱡᱟᱦᱟᱸᱭ ᱠᱚ ᱢᱮᱛᱟᱜᱼᱟ ᱦᱩᱭᱩᱜᱼᱟᱭ, ᱵᱟᱝᱞᱟ, ᱵᱤᱦᱟᱨ, ᱩᱲᱤᱥᱥᱟ, ᱫᱤᱞᱞᱤ, ᱜᱚᱴᱟ ᱴᱟᱺᱰᱤ ᱢᱤᱫ ᱛᱮᱞᱤᱧ ᱫᱟᱬᱟ ᱟᱠᱟᱫᱼᱟ, ᱟᱥᱮᱱ ᱠᱟᱫᱤᱧᱟᱭ᱾ ᱟᱨ ᱱᱚᱝᱠᱟᱱ ᱢᱤᱫᱴᱮᱱ ᱚᱱᱚᱞᱤᱭᱟᱹ, ᱚᱱᱚᱬᱦᱤᱭᱟᱹ, ᱥᱚᱢᱟᱡᱽ ᱥᱩᱥᱟᱹᱨᱤᱭᱟᱹ, ᱨᱮᱸᱜᱮᱡ ᱱᱟᱪᱟᱨ ᱦᱚᱲ ᱨᱮᱱ ᱟᱹᱭᱩᱨᱤᱡ, ᱦᱚᱠ ᱟᱹᱭᱫᱟᱹᱨ ᱞᱟᱹᱜᱤᱫ ᱛᱮ ᱡᱟᱦᱟᱸᱭ ᱦᱩᱞᱜᱟᱹᱨᱤᱭᱟᱹ, ᱱᱚᱝᱠᱟᱱ ᱢᱤᱫ ᱦᱚᱲ ᱡᱟᱦᱟᱸᱭ ᱫᱚ ᱛᱤᱥ ᱦᱚᱸ ᱚᱠᱟ ᱨᱮᱦᱚᱸ ᱵᱚᱦᱚᱜ ᱵᱟᱭ ᱛᱩᱸᱵᱩᱫ ᱠᱟᱫᱟ, ᱩᱱᱤ ᱛᱮᱦᱮᱧ ᱫᱟᱱᱟᱝ ᱮᱱᱟᱭ᱾ ᱟᱵᱚ ᱥᱚᱢᱟᱡᱽ ᱨᱮᱭᱟᱜ ᱟᱹᱰᱤ ᱢᱟᱨᱟᱝ ᱚᱨᱭᱟᱱ ᱦᱩᱭᱱᱟ, ᱥᱟᱶᱦᱮᱫ ᱵᱟᱠᱷᱳᱞ ᱦᱚᱸ ᱟᱹᱰᱤ ᱢᱟᱨᱟᱝ ᱱᱤᱥᱩᱱ ᱮᱱᱟ, ᱱᱚᱝᱠᱟ ᱤᱧ ᱟᱴᱠᱟᱨ ᱮᱫᱟ᱾ ᱩᱱᱤᱭᱟᱜ ᱡᱟᱦᱟᱸ ᱚᱠᱟ ᱚᱠᱟ ᱩᱭᱦᱟᱹᱨ ᱵᱷᱟᱵᱽᱱᱟ ᱥᱚᱢᱟᱡᱽ ᱨᱮ ᱟᱹᱰᱤ ᱜᱟᱱ ᱞᱟᱹᱠᱛᱤᱭᱟᱱᱟᱜ ᱢᱮᱱᱛᱮ ᱟᱢᱟᱜ? ᱢᱤᱫ ᱠᱟᱛᱷᱟ ᱛᱮ, ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱᱟᱜ ᱠᱟᱛᱷᱟ ᱫᱚ ᱞᱟᱹᱭ ᱫᱚ ᱟᱹᱰᱤ ᱢᱩᱥᱠᱤᱞᱟ᱾ ᱱᱚᱣᱟ ᱚᱠᱛᱚ ᱞᱟᱜᱟᱜᱼᱟ ᱱᱚᱣᱟ ᱠᱚ ᱛᱚᱡᱽᱵᱤᱡᱽ ᱥᱮ ᱠᱷᱚᱸᱫᱽᱨᱚᱸᱫᱽ ᱨᱮᱭᱟᱜ᱾ ᱥᱮᱨᱮᱧᱮ ᱚᱞ ᱠᱟᱫᱟ, ᱚᱱᱚᱬᱦᱮ ᱚᱞ ᱠᱟᱫᱟ, ᱠᱟᱹᱦᱱᱤᱭ ᱚᱞ ᱠᱟᱫᱟ, ᱚᱱᱚᱞᱮ ᱚᱞ ᱠᱟᱫᱟ, ᱛᱩᱞᱟᱹ ᱡᱚᱠᱷᱟ ᱟᱠᱟᱫᱟᱭ, ᱪᱮᱫ ᱵᱟᱝ ᱮ ᱠᱟᱹᱢᱤ ᱠᱟᱫᱟ᱾ ᱥᱚᱢᱟᱡᱽ ᱨᱮᱭᱟᱜ ᱠᱟᱛᱷᱟ, ᱯᱟᱹᱨᱥᱤ ᱨᱮᱭᱟᱜ ᱟᱸᱫᱳᱲ ᱨᱮᱭᱟᱜ ᱠᱟᱛᱷᱟ, ᱥᱟᱶᱦᱮᱫ ᱨᱮᱭᱟᱜ ᱠᱟᱛᱷᱟ, ᱥᱟᱶᱛᱮ ᱨᱟᱡᱽᱱᱤᱛᱤ ᱨᱮᱭᱟᱜ, ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱨᱮᱭᱟᱜ ᱠᱟᱛᱷᱟ, ᱵᱟᱹᱲᱤᱡ ᱟᱪᱟᱨ ᱵᱤᱪᱟᱹᱨ, ᱰᱟᱹᱱ ᱰᱟᱹᱯᱟᱹᱱ ᱮᱢᱟᱱ ᱱᱚᱝᱠᱟᱱᱟᱜ ᱠᱚ ᱵᱤᱨᱩᱫᱽ ᱨᱮ ᱡᱟᱣᱜᱮ ᱩᱱᱤ ᱞᱟᱹᱲᱦᱟᱹᱭ ᱠᱟᱫᱟᱭ, ᱚᱞ ᱵᱮᱫ ᱠᱟᱫᱟᱭ᱾ ᱩᱱᱤᱭᱟᱜ ᱯᱩᱛᱷᱤ ᱠᱚ ᱵᱟᱝᱞᱟ ᱟᱨ ᱥᱟᱱᱛᱟᱞᱤ ᱵᱟᱱᱟᱨ ᱯᱟᱹᱨᱥᱤ ᱛᱮ ᱢᱮᱱᱟᱜ ᱠᱟᱫᱟ᱾ ᱞᱮᱠᱷᱟ ᱞᱮᱠᱷᱟᱱ 50 ᱞᱮᱠᱟ ᱞᱟᱹᱴᱩ ᱠᱟᱹᱴᱤᱡ ᱯᱩᱥᱛᱤᱠᱟ ᱥᱚᱢᱮᱛ ᱫᱚ 50ᱴᱤ ᱜᱟᱱ ᱦᱩᱭ ᱠᱟᱱᱟ᱾ ᱚᱱᱟ ᱠᱚ ᱵᱷᱤᱛᱨᱤ ᱨᱮ ᱟᱹᱰᱤ ᱧᱩᱢ᱾ ᱜᱚᱢᱠᱮ, ᱟᱢᱟᱜ ᱩᱯᱨᱩᱢ? ᱤᱧ ᱫᱚ ᱚᱱᱤᱞ ᱪᱚᱱᱫᱨᱚ ᱢᱟᱱᱰᱤ, ᱟᱹᱛᱩ ᱫᱚ ᱞᱟᱠᱲᱟ᱾ ᱟᱨ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱᱟᱜ ᱛᱟᱦᱮᱱ ᱴᱷᱟᱶ ᱫᱚ ᱱᱚᱰᱮ ᱜᱮ, ᱢᱮᱱᱠᱷᱟᱱ ᱵᱟᱹᱲᱛᱤ ᱛᱮᱫ ᱫᱚ ᱥᱚᱢᱚᱭᱮ ᱮᱢ ᱛᱟᱦᱮᱸᱫ ᱠᱷᱮᱨᱣᱟᱞᱰᱤ ᱨᱮ᱾ ᱟᱹᱞᱤᱧ ᱫᱚ ᱥᱩᱨ ᱥᱩᱨ ᱟᱹᱛᱩ ᱨᱮᱱ ᱦᱚᱲ, ᱦᱤᱡᱩᱜ ᱥᱮᱱᱚᱜ ᱵᱟᱸᱫᱷᱟ ᱨᱮᱦᱚᱸ ᱞᱤᱧ ᱧᱟᱯᱟᱢ ᱠᱟᱱ ᱛᱟᱦᱮᱸᱫ᱾ ᱟᱨ ᱚᱱᱟ ᱥᱟᱶᱛᱮ ᱛᱮᱦᱮᱧ ᱢᱟᱨᱟᱝ ᱫᱩᱠ ᱨᱮᱭᱟᱜ ᱠᱟᱛᱷᱟ, ᱱᱚᱣᱟ ᱫᱷᱩᱲᱤ ᱫᱷᱟᱹᱨᱛᱤ ᱠᱷᱚᱱᱮ ᱵᱟᱹᱜᱤᱭᱟᱫ ᱵᱚᱱᱟᱭ, ᱱᱚᱣᱟ ᱫᱚ ᱟᱹᱰᱤ ᱢᱟᱨᱟᱝ ᱥᱚᱢᱟᱡᱽ ᱨᱮᱱᱟᱜ ᱟᱵᱚᱣᱟᱜ ᱠᱷᱚᱛᱤᱭᱮᱱᱟ, ᱡᱟᱦᱟᱸ ᱫᱚ ᱚᱯᱩᱨᱚᱱᱤᱭᱚ ᱟᱨ ᱪᱮᱫ᱾ ᱟᱨ ᱡᱚᱛᱚ ᱠᱷᱚᱱ ᱢᱟᱨᱟᱝ ᱠᱟᱛᱷᱟ, ᱤᱧᱟᱹᱜ ᱡᱤᱵᱚᱱ ᱨᱮᱱ ᱢᱤᱫ ᱢᱟᱨᱟᱝ ᱥᱟᱛᱷᱤ ᱥᱮ ᱜᱚᱲᱚᱭ ᱛᱟᱦᱮᱸ ᱠᱟᱱᱟ᱾ ᱤᱧ ᱯᱨᱚᱛᱷᱚᱢ ᱡᱤᱵᱚᱱ ᱨᱮ ᱡᱚᱠᱷᱚᱱ 1974 ᱨᱮᱭᱟᱜ ᱥᱮᱥ ᱢᱩᱪᱟᱹᱫ, 75 ᱨᱮᱭᱟᱜ ᱯᱳᱭᱞᱳ ᱮᱦᱚᱵ ᱡᱟᱱᱩᱣᱟᱨᱤ ᱨᱮ ᱡᱚᱠᱷᱚᱱ ᱤᱧᱟᱹᱜ ᱠᱳᱞᱠᱟᱛᱟ ᱨᱮ ᱪᱟᱹᱠᱨᱤ ᱦᱩᱭᱮᱱ ᱛᱤᱧᱟᱹ, ᱩᱱ ᱥᱚᱢᱚᱭ ᱟᱫᱚ ᱚᱱᱟ ᱚᱠᱛᱚ ᱫᱚ ᱠᱳᱞᱠᱟᱛᱟ ᱫᱚ ᱢᱤᱫᱴᱟᱝ ᱠᱩᱠᱢᱩ ᱨᱮᱱᱟᱜ ᱫᱤᱱ ᱞᱮᱠᱟ ᱛᱟᱦᱮᱸ ᱠᱟᱱᱟ ᱟᱵᱚ ᱫᱚ ᱱᱚᱰᱮ ᱫᱚ᱾ ᱟᱫᱚᱧ ᱫᱤᱥᱟᱹ ᱠᱮᱜᱼᱟ, ᱡᱚᱠᱷᱚᱱ ᱪᱟᱹᱠᱨᱤᱧ ᱡᱚᱭᱮᱱᱟ, ᱚᱠᱚᱭᱤᱧ ᱤᱫᱤ ᱦᱚᱪᱚᱣᱟ, ᱪᱤᱠᱟᱹ ᱠᱟᱛᱮᱧ ᱪᱟᱞᱟᱜᱼᱟ? ᱟᱫᱚᱧ ᱩᱭᱦᱟᱹᱨ ᱠᱮᱫᱟ, ᱛᱟᱦᱚᱞᱮ ᱱᱩᱭ ᱛᱮᱧᱟᱝ ᱦᱮᱱᱟᱭᱟ᱾ ᱩᱱ ᱦᱚᱸ ᱟᱡ ᱫᱚ ᱥᱤᱨᱤᱥᱤᱝᱜᱚᱲᱟ ᱥᱠᱩᱞ ᱨᱮᱱ ᱢᱟᱪᱮᱫ ᱟᱨ ᱵᱳᱫᱷᱚᱭ ᱩᱱ ᱫᱚ ᱦᱮᱰᱢᱟᱥᱴᱟᱨ ᱞᱮᱠᱟ ᱛᱮᱜᱮ ᱵᱟᱦᱟᱞᱮ ᱛᱟᱦᱮᱸ ᱠᱟᱱᱟᱭ᱾ ᱟᱫᱚᱧ ᱢᱮᱛᱟ ᱫᱮ ᱠᱷᱟᱱ ᱢᱤᱫ ᱠᱟᱛᱷᱟ ᱛᱮ ᱢᱮᱱ ᱠᱮᱫᱟ, "ᱦᱮᱸ, ᱛᱟᱦᱚᱞᱮᱧ ᱤᱫᱤ ᱦᱚᱴᱚ ᱠᱟᱢᱟ᱾" ᱟᱫᱚ ᱡᱟᱭᱦᱳᱠ, ᱤᱱᱟᱹᱛᱮ ᱤᱧᱟᱹᱜ ᱡᱤᱣᱤ ᱦᱚᱸ ᱨᱟᱲᱮᱡ ᱮᱱᱟ, ᱠᱟᱹᱴᱤᱡ ᱨᱟᱹᱥᱠᱟᱹᱧ ᱵᱩᱡᱷᱟᱹᱣ ᱠᱮᱫᱟ, ᱡᱟᱠ, ᱢᱤᱫᱴᱟᱝ ᱜᱚᱲᱚᱧ ᱧᱟᱢ ᱟᱠᱟᱫᱮᱭᱟ᱾ ᱤᱱᱟᱹ ᱠᱟᱛᱮ ᱩᱱ ᱫᱚ ᱜᱟᱹᱰᱤ ᱠᱚᱦᱚᱸ ᱵᱟᱝ ᱛᱟᱦᱮᱸ ᱠᱟᱱᱟ, ᱵᱨᱮᱠ ᱡᱟᱨᱱᱤ, ᱦᱟᱸᱰᱮ ᱱᱟᱰᱮ ᱟᱬᱜᱚ ᱨᱟᱠᱟᱵ᱾ ᱱᱚᱰᱮ ᱯᱳᱭᱞᱳ ᱢᱤᱫᱴᱟᱝ ᱜᱟᱹᱰᱤ ᱛᱮᱞᱤᱧ ᱪᱟᱞᱟᱣ ᱞᱮᱱᱟ ᱡᱷᱤᱞᱤᱢᱤᱞᱤ, ᱡᱷᱤᱞᱤᱢᱤᱞᱤ ᱠᱷᱚᱱᱟᱜ ᱵᱟᱸᱠᱩᱲᱟ, ᱵᱟᱸᱠᱩᱲᱟ ᱨᱮ ᱪᱟᱞᱟᱣ ᱠᱟᱛᱮ ᱦᱚᱸ ᱟᱫᱚ ᱚᱸᱰᱮ ᱤᱧ ᱦᱚᱸ ᱩᱱᱟᱹᱜ ᱯᱳᱭᱞᱳ ᱯᱳᱭᱞᱳ ᱚᱞᱯᱚ ᱵᱚᱭᱮᱥ ᱜᱤᱫᱽᱨᱟᱹ ᱛᱚ, ᱱᱮᱜᱼᱮ ᱢᱟᱫᱽᱫᱷᱚᱢᱤᱠ ᱯᱟᱥ ᱠᱟᱛᱮ ᱟᱨ ᱪᱮᱫ᱾ ᱟᱫᱚᱭ ᱢᱤᱛᱟᱹᱧ ᱠᱟᱱᱟ, "ᱮᱦᱳ, ᱟᱢᱟᱜ ᱠᱟᱜᱚᱡᱽ ᱯᱚᱛᱨᱚ ᱫᱚ ᱛᱟᱦᱚᱞᱮ ᱛᱚ ᱡᱮᱨᱚᱠᱥ ᱠᱚᱯᱤ ᱦᱩᱭᱩᱜᱼᱟ, ᱛᱟᱨᱯᱚᱨᱮ ᱮᱴᱮᱥᱴᱮᱰ ᱦᱩᱭᱩᱜᱼᱟ᱾" ᱟᱫᱚᱧ ᱢᱮᱱᱫᱟ, "ᱦᱮᱸ, ᱚᱱᱟ ᱛᱚ ᱠᱚᱨᱟᱣ ᱜᱮ ᱦᱩᱭᱩᱜᱼᱟ, ᱤᱧ ᱛᱚ ᱵᱟᱹᱧ ᱵᱟᱲᱟᱭᱟ᱾" ᱟᱫᱚ ᱩᱱᱫᱚ ᱡᱮᱨᱚᱠᱥ ᱠᱚ ᱵᱟᱝ ᱛᱟᱦᱮᱸ ᱠᱟᱱᱟ, ᱟᱫᱚ ᱢᱮᱱᱫᱟ, "ᱴᱨᱩ ᱠᱚᱯᱤ, ᱛᱤ ᱛᱮ ᱚᱞ ᱦᱩᱭᱩᱜᱼᱟ᱾" ᱛᱤ ᱛᱮ ᱚᱞ ᱠᱟᱛᱮᱫ ᱜᱮ ᱚᱸᱰᱮ ᱢᱟᱱᱚᱛᱟᱱ ᱠᱟᱞᱤᱨᱟᱢ ᱥᱚᱨᱮᱱ, ᱡᱩᱰᱤᱥᱤᱭᱟᱞ ᱢᱮᱡᱤᱥᱴᱨᱮᱴ ᱩᱱᱫᱚ ᱵᱟᱸᱠᱩᱲᱟ ᱨᱮᱱ, ᱩᱱᱤ ᱴᱷᱮᱱ ᱞᱤᱧ ᱨᱟᱠᱟᱵ ᱮᱱᱟ᱾ ᱩᱱᱤ ᱜᱮᱭ ᱥᱳᱭ ᱠᱟᱫ ᱛᱤᱧᱟᱹ, ᱮᱴᱮᱥᱴᱮᱰ ᱠᱟᱫ ᱛᱤᱧᱟᱹ᱾ ᱚᱸᱰᱮ ᱢᱤᱫ ᱧᱤᱫᱟᱹ ᱞᱤᱧ ᱛᱟᱦᱮᱸᱭᱮᱱᱟ ᱵᱟᱸᱠᱩᱲᱟ ᱨᱮ᱾ ᱚᱸᱰᱮ ᱠᱷᱚᱱᱟᱜ ᱢᱤᱫ ᱫᱤᱱ ᱫᱚᱥᱟᱨ ᱦᱤᱞᱳᱜ ᱫᱚ ᱟᱨᱦᱚᱸ ᱞᱤᱧ ᱪᱟᱞᱟᱣᱱᱟ ᱵᱚᱨᱫᱷᱚᱢᱟᱱ, ᱵᱚᱨᱫᱷᱚᱢᱟᱱ ᱠᱷᱚᱱ ᱥᱮᱱ ᱟᱹᱭᱩᱵ ᱮᱱᱟᱞᱤᱧ ᱠᱳᱞᱠᱟᱛᱟ, ᱠᱳᱞᱠᱟᱛᱟ ᱨᱮ ᱟᱹᱭᱩᱵ ᱮᱱᱟ᱾ ᱟᱫᱚ ᱚᱠᱟ ᱨᱮᱞᱤᱧ ᱛᱟᱦᱮᱱᱟ ᱵᱟᱭ ᱫᱤᱥᱟᱹᱭᱮᱫᱟ, ᱢᱮᱱᱫᱟᱭ, "ᱵᱟᱹᱧ ᱫᱤᱥᱟᱹᱭᱮᱫ ᱫᱚ, ᱚᱠᱟ ᱨᱮᱞᱟᱝ ᱨᱟᱠᱟᱵᱟ?" ᱥᱮᱥ ᱢᱮᱥ ᱟᱫᱚ ᱦᱟᱣᱲᱟ ᱥᱴᱮᱥᱚᱱ ᱨᱮ ᱟᱨᱦᱚᱸ ᱦᱤᱞᱳᱜ ᱫᱚᱥᱟᱨ ᱧᱤᱫᱟᱹ ᱞᱤᱧ ᱠᱟᱴᱟᱣ ᱠᱮᱜᱼᱟ᱾ ᱤᱱᱟᱹ ᱫᱚᱥᱟᱨ ᱦᱤᱞᱳᱜ ᱟᱨᱦᱚᱸ ᱢᱟᱱᱮ 1975 ᱱᱟᱦᱟᱜ 10ᱮᱭ ᱡᱟᱱᱩᱣᱟᱨᱤ ᱤᱧ ᱫᱚ ᱟᱫᱚ ᱠᱳᱞᱠᱟᱛᱟ ᱨᱮ ᱡᱚᱭᱮᱱ ᱠᱮᱜᱼᱟ᱾ ᱤᱱᱟᱹ ᱯᱚᱨᱮ ᱟᱡ ᱦᱚᱸᱭ ᱦᱮᱡ ᱮᱱᱟ, ᱤᱧ ᱦᱚᱸᱧ ᱦᱮᱡ ᱮᱱᱟ᱾ ᱩᱱ ᱫᱚ ᱯᱷᱳᱱ ᱠᱚᱦᱚᱸ ᱵᱟᱝ ᱛᱟᱦᱮᱸ ᱠᱟᱱᱟ, ᱪᱤᱠᱟᱹᱛᱮ ᱦᱮᱡ ᱮᱱᱟ ᱵᱟᱭ ᱦᱮᱡ ᱮᱱᱟ᱾ ᱟᱫᱚ ᱤᱱᱟᱹ ᱯᱚᱨᱮ ᱟᱫᱚ ᱪᱤᱴᱷᱤ ᱠᱚᱛᱮ ᱞᱤᱧ ᱮᱯᱮᱢ ᱪᱟᱯᱟᱞ ᱛᱟᱦᱮᱸᱫ᱾ ᱱᱤᱛ ᱫᱷᱟᱹᱵᱤᱡ ᱦᱚᱸ ᱦᱚᱞᱟ ᱛᱮᱫ ᱵᱟᱫ ᱢᱟᱦᱫᱮᱨ ᱦᱤᱞᱳᱜ ᱫᱷᱟᱹᱵᱤᱡ᱾ ᱡᱚᱛᱚ ᱦᱚᱲ ᱜᱮᱵᱚᱱ ᱵᱟᱰᱟᱭᱟ ᱜᱚᱢᱚᱥᱛᱟ ᱵᱟᱹᱵᱩ, ᱠᱩᱢᱟᱹᱝ ᱜᱚᱢᱚᱥᱛᱟ ᱵᱟᱹᱵᱩ, ᱢᱟᱱᱮ ᱤᱧ ᱫᱚᱧ ᱠᱩᱢᱟᱹᱝ ᱟᱭ ᱠᱟᱱ ᱛᱟᱦᱮᱱᱟ, ᱠᱩᱢᱟᱹᱝ ᱮ ᱦᱩᱭᱩᱜ ᱠᱟᱱ ᱛᱟᱦᱮᱱᱟ᱾ ᱨᱟᱡᱽᱱᱳᱭᱛᱤᱠ ᱡᱚᱜᱚᱛ ᱨᱮ ᱥᱮ ᱚᱱᱚᱞᱤᱭᱟᱹ ᱡᱚᱜᱚᱛ ᱨᱮ ᱵᱟᱝ ᱠᱚ ᱵᱟᱰᱟᱭᱟ ᱱᱚᱝᱠᱟᱱ ᱦᱚᱲ ᱫᱚ ᱚᱠᱚᱭ ᱦᱚᱸ ᱵᱟᱹᱱᱩᱜ ᱟᱠᱟᱫ ᱠᱚᱣᱟ᱾ ᱟᱫᱚ ᱩᱱᱤ ᱫᱚ ᱤᱧ ᱨᱮᱱ ᱟᱹᱰᱤ ᱥᱩᱨ ᱥᱩᱯᱩᱨ ᱦᱚᱲ ᱜᱮ ᱛᱟᱦᱮᱸ ᱠᱟᱱᱟ᱾ ᱟᱞᱮ ᱥᱩᱨ, ᱢᱟᱱᱮ ᱤᱧᱟᱹᱜ ᱟᱹᱛᱩ ᱫᱚ ᱵᱷᱟᱝᱜᱟᱰᱰᱤ ᱠᱚ ᱢᱮᱛᱟᱜᱼᱟ, ᱚᱱᱟ ᱵᱷᱟᱝᱜᱟᱰᱰᱤ ᱡᱟᱦᱟᱸ ᱠᱷᱮᱨᱣᱟᱞᱰᱤ ᱠᱚ ᱢᱮᱛᱟᱜᱼᱟ, ᱚᱱᱟ ᱠᱷᱮᱨᱣᱟᱞᱰᱤ ᱨᱮ ᱩᱱᱤ ᱫᱚ ᱛᱟᱦᱮᱱ ᱠᱟᱱ ᱛᱟᱦᱮᱱᱟᱭ᱾ ᱧᱮᱞᱮᱭᱟᱹᱧ ᱩᱱᱤ ᱫᱚ ᱱᱤᱭᱟᱹ ᱟᱹᱰᱤ ᱩᱢᱮᱨ ᱨᱮᱦᱚᱸ, ᱱᱚᱜᱼᱚᱭ 80 ᱩᱢᱮᱨ ᱦᱩᱭ ᱞᱮᱱ ᱛᱟᱭᱟ, 80 ᱥᱮᱨᱢᱟ ᱩᱢᱮᱨ, ᱱᱤᱭᱟᱹ ᱩᱢᱮᱨ ᱨᱮᱦᱚᱸ ᱩᱱᱤ ᱫᱚ ᱥᱟᱨᱟᱫᱤᱱ ᱯᱟᱨᱠᱚᱢ ᱨᱮ ᱫᱩᱲᱩᱵ ᱠᱚᱜ ᱠᱟᱱ ᱛᱟᱦᱮᱱᱟ᱾ ᱟᱨ ᱠᱷᱚᱵᱚᱨ ᱠᱟᱜᱚᱡᱽ ᱠᱤ ᱡᱟᱦᱟᱸ ᱛᱤᱱᱟᱹᱜ ᱠᱟᱜᱚᱡᱽ, ᱡᱟᱦᱟᱸ ᱞᱮᱠᱟᱱᱟᱜ ᱠᱟᱜᱚᱡᱽ ᱜᱮ, ᱥᱟᱱᱟᱢ ᱠᱟᱜᱚᱡᱽ ᱜᱮ ᱯᱟᱲᱦᱟᱣᱮᱫ ᱛᱟᱦᱮᱱᱟ᱾ ᱟᱨᱮ ᱚᱞ ᱵᱮᱞᱮᱫ ᱛᱟᱦᱮᱱᱟ, ᱡᱟᱜᱮ ᱫᱟᱲᱮᱭᱟᱜ ᱠᱟᱱ ᱛᱟᱦᱮᱱ᱾ ᱩᱱᱤ ᱫᱚ ᱤᱧ ᱫᱚ ᱢᱟᱱᱮ ᱟᱹᱰᱤ ᱨᱤᱱᱤ ᱱᱚᱣᱟ ᱦᱚᱛᱮ ᱛᱮ ᱡᱮ ᱢᱤᱫ ᱫᱷᱟᱣ ᱢᱚᱦᱟᱫᱮᱵ ᱵᱟᱹᱵᱩ, ᱢᱚᱦᱟᱫᱮᱵ ᱦᱟᱸᱥᱫᱟ, ᱛᱮᱛᱨᱮ ᱥᱟᱯᱲᱟᱣᱤᱡ, ᱟᱨ ᱱᱩᱠᱤᱱ ᱜᱚᱢᱚᱥᱛᱟ ᱵᱟᱹᱵᱩ ᱛᱟᱹᱠᱤᱱ ᱠᱤᱱ ᱛᱟᱦᱮᱸ ᱠᱟᱱᱟ᱾ ᱤᱧ ᱫᱚ ᱩᱱᱫᱚ ᱢᱤᱫ ᱥᱮᱨᱢᱟ ᱞᱮᱠᱟ ᱚᱥᱩᱥᱛᱷᱚᱧ ᱛᱟᱦᱮᱸ ᱠᱟᱱᱟ, ᱪᱮᱫ ᱦᱚᱸ ᱵᱟᱹᱧ ᱠᱟᱹᱢᱤ ᱫᱟᱲᱮᱭᱟᱜ ᱠᱟᱱ ᱛᱟᱦᱮᱱᱟ᱾ ᱠᱟᱹᱢᱤ ᱫᱟᱲᱮᱭᱟᱜ ᱢᱮᱱᱛᱮ ᱫᱚ ᱚᱞ ᱠᱚ ᱪᱮᱫ ᱦᱚᱸ ᱵᱟᱹᱧ ᱚᱞᱮᱫ ᱛᱟᱦᱮᱱᱟ ᱥᱮ ᱵᱟᱹᱧ ᱫᱟᱲᱮᱭᱟᱜ ᱠᱟᱱ ᱛᱟᱦᱮᱱᱟ᱾ ᱩᱱᱨᱮ ᱩᱱᱠᱤᱱ ᱤᱧ ᱠᱤᱱ ᱠᱩᱞᱤ ᱞᱤᱫᱤᱧᱟ, "ᱪᱮᱫᱟᱜ ᱱᱚᱝᱠᱟᱢ ᱛᱷᱤᱨ ᱛᱷᱟᱨ ᱮᱱᱟ?" ᱩᱱᱨᱮ ᱤᱧ ᱫᱩᱧ ᱢᱮᱱ ᱞᱮᱫᱟ, ᱤᱧᱟᱹᱜ ᱚᱱᱠᱟᱱ ᱱᱤᱡᱚᱥᱥᱚᱛᱟ ᱫᱚ ᱵᱟᱹᱱᱩᱜ ᱟᱠᱟᱫᱟ, ᱡᱟᱦᱟᱱ ᱚᱞ ᱵᱮᱞ ᱨᱮᱱᱟᱜ ᱚᱱᱠᱟᱱ ᱫᱟᱲᱮ ᱫᱚ ᱵᱟᱹᱱᱩᱜ ᱟᱠᱟᱫ ᱛᱤᱧᱟᱹ᱾ ᱩᱱᱨᱮ ᱢᱚᱦᱟᱫᱮᱵ ᱵᱟᱹᱵᱩ ᱫᱚᱭ ᱞᱟᱹᱭ ᱞᱮᱫᱟ, "ᱟᱢ ᱫᱚ ᱚᱱᱩᱵᱟᱫ ᱛᱟᱵᱚᱱ ᱢᱮ, ᱛᱚᱨᱡᱚᱢᱟᱭ ᱛᱟᱵᱚᱱ ᱢᱮ᱾" ᱟᱨ ᱩᱱ ᱨᱮᱜᱮᱧ ᱠᱩᱞᱤ ᱠᱮᱫᱮᱭᱟ, "ᱜᱚᱢᱚᱥᱛᱟ ᱵᱟᱹᱵᱩ ᱫᱚ ᱚᱠᱟ ᱞᱮᱠᱟ ᱠᱟᱛᱮ ᱛᱚᱨᱡᱚᱢᱟ ᱦᱩᱭᱩᱜᱼᱟ?" ᱟᱫᱚ ᱩᱱᱤᱜᱮ ᱟᱹᱰᱤ ᱠᱤᱪᱷᱩᱭ ᱞᱟᱹᱭ ᱥᱮᱬᱟ ᱟᱹᱫᱤᱧᱟᱭ᱾ ᱚᱱᱠᱟ ᱠᱟᱛᱮ ᱜᱮ ᱤᱧ ᱫᱚ ᱛᱚᱨᱡᱚᱢᱟ ᱡᱚᱜᱚᱛ ᱨᱤᱧ ᱟᱬᱜᱚ ᱟᱠᱟᱱᱟ, ᱱᱤᱛ ᱦᱚᱸᱧ ᱛᱚᱨᱡᱚᱢᱟᱭᱮᱫ ᱜᱮᱭᱟ᱾ ᱟᱨ ᱱᱚᱣᱟ ᱠᱷᱟᱹᱛᱤᱨ ᱛᱮ ᱟᱹᱰᱤ ᱛᱮᱫ ᱜᱮ ᱟᱨᱚᱧ ᱫᱤᱥᱟᱹᱭᱮ ᱠᱟᱱᱟ᱾ ᱟᱨᱚ ᱦᱟᱸᱜ ᱜᱟᱛᱮ ᱠᱚ ᱢᱮᱱᱟᱜ ᱠᱚᱣᱟ, ᱱᱩᱠᱩ ᱟᱨᱦᱚᱸ ᱢᱤᱫ ᱵᱟᱨ ᱠᱟᱛᱷᱟ ᱠᱚ ᱨᱚᱲ ᱛᱟᱵᱚᱱᱟ᱾ ᱜᱚᱢᱠᱮ, ᱟᱢᱟᱜ ᱩᱯᱨᱩᱢ? ᱤᱧ ᱫᱚ ᱰᱟᱠᱛᱟᱨ ᱥᱩᱨᱮᱱᱫᱨᱚᱱᱟᱛᱷ ᱢᱟᱱᱰᱤ᱾ ᱱᱤᱛᱚᱜ ᱢᱚᱬᱮ ᱛᱩᱨᱩᱭ ᱥᱮᱨᱢᱟ ᱫᱚ ᱥᱤᱞᱤ ᱯᱚᱛᱨᱤᱠᱟᱧ ᱥᱚᱢᱯᱟᱫᱚᱱᱟᱭᱮᱫᱟ᱾ ᱟᱨ ᱱᱚᱣᱟ 90 ᱫᱚᱥᱚᱠ ᱨᱮᱫᱚ ᱠᱷᱚᱸᱫᱽᱨᱚᱸᱫᱽ ᱢᱮᱱᱛᱮ ᱢᱤᱫᱴᱮᱱ ᱯᱚᱛᱨᱤᱠᱟ, ᱥᱟᱱᱛᱟᱲᱤ ᱟᱨ ᱵᱟᱝᱞᱟᱛᱮ ᱟᱹᱫᱤᱵᱟᱹᱥᱤ ᱠᱚ ᱪᱮᱛᱟᱱ ᱜᱚᱵᱮᱥᱚᱱᱟᱢᱩᱞᱚᱠ ᱯᱚᱛᱨᱤᱠᱟ ᱛᱟᱦᱮᱸ ᱠᱟᱱᱟ, ᱚᱱᱟᱧ ᱥᱚᱢᱯᱟᱫᱚᱱᱟᱭᱮᱫ ᱛᱟᱦᱮᱸ ᱠᱟᱱᱟ᱾ ᱩᱱᱤᱭᱟᱜ ᱡᱟᱦᱟᱸ ᱠᱟᱛᱷᱟ ᱠᱚ, ᱩᱱᱤᱭᱟᱜ ᱠᱟᱹᱢᱤ ᱨᱮᱭᱟᱜ ᱠᱟᱛᱷᱟ ᱠᱚ ᱱᱚᱣᱟ ᱢᱤᱫ ᱜᱷᱟᱹᱲᱤᱡ ᱛᱮ ᱞᱟᱹᱭ ᱛᱮᱫᱚ ᱵᱟᱝ ᱪᱟᱵᱟᱜᱼᱟ᱾ ᱯᱨᱚᱛᱷᱚᱢ ᱫᱚ ᱡᱟᱦᱟᱸ ᱫᱚ ᱢᱟᱱᱮ ᱟᱸᱫᱷᱟ ᱯᱟᱹᱛᱭᱟᱹᱣ ᱰᱟᱭᱱᱤ ᱵᱤᱨᱳᱫᱷᱤ ᱟᱱᱫᱳᱞᱚᱱ ᱨᱮ ᱩᱱᱤ ᱞᱟᱲᱟᱣ ᱠᱟᱛᱮᱫ ᱚᱱᱟ ᱵᱤᱨᱳᱫᱷ ᱨᱮᱭ ᱡᱟᱸᱜᱮ ᱫᱟᱨᱟᱢ ᱞᱮᱫᱼᱟ ᱟᱨᱠᱤ᱾ ᱚᱱᱟ ᱥᱟᱶ ᱥᱟᱶᱛᱮ ᱚᱞ ᱵᱮᱞ ᱢᱟ ᱢᱮᱱᱟᱜ ᱜᱮ, ᱦᱮᱸ, ᱚᱞ ᱵᱮᱞ ᱡᱟᱦᱟᱸ ᱢᱮᱱᱟᱜᱼᱟ ᱚᱱᱟ ᱠᱚᱫᱚ ᱡᱟᱦᱟᱸ ᱫᱚ ᱢᱮᱱ ᱜᱟᱱᱚᱜᱼᱟ ᱜᱚᱢᱚᱥᱛᱟ ᱵᱟᱹᱵᱩ ᱫᱚ ᱤᱧᱟᱹᱜ ᱠᱟᱛᱷᱟ ᱛᱮᱫᱚ ᱟᱹᱜᱩᱣᱟᱹᱱᱫᱟᱨᱤᱧ ᱢᱮᱛᱟᱭᱟ᱾ ᱥᱟᱶᱦᱮᱫ ᱨᱮᱱ ᱟᱹᱜᱩᱣᱟᱹᱱᱫᱟᱨ, ᱥᱟᱶᱛᱟ ᱨᱮᱱ ᱟᱹᱜᱩᱣᱟᱹᱱᱫᱟᱨ, ᱟᱵᱚ ᱥᱟᱶᱛᱟ ᱨᱮᱱ ᱟᱹᱜᱩᱣᱟᱹᱱᱫᱟᱨ᱾ ᱱᱚᱣᱟ ᱞᱮᱠᱟᱛᱮ ᱡᱟᱦᱟᱸ ᱩᱱᱤᱭᱟᱜ ᱮᱱᱮᱢ, ᱱᱚᱣᱟ ᱫᱚ ᱤᱧ ᱡᱟᱦᱟᱸ ᱨᱤᱱᱤᱭᱮ ᱠᱟᱹᱱᱟᱹᱧ, ᱠᱤᱪᱷᱩ ᱫᱤᱱ ᱢᱟᱲᱟᱝ ᱦᱚᱥᱯᱤᱴᱟᱞ ᱨᱮᱭ ᱛᱟᱦᱮᱸ ᱠᱟᱱᱟ᱾ ᱦᱚᱥᱯᱤᱴᱟᱞ ᱨᱮ ᱫᱩᱲᱩᱵ ᱠᱟᱛᱮ ᱜᱮ ᱟᱹᱞᱤᱧ ᱤᱧ ᱚᱱᱚᱬᱦᱮ ᱠᱤᱱ ᱚᱞ ᱵᱟᱲᱟᱭᱟ᱾ ᱟᱫᱚ ᱚᱱᱟᱧ ᱤᱫᱤᱭᱟᱫᱮ ᱛᱟᱦᱮᱱᱟ, ᱢᱮᱱᱫᱟᱭ, "ᱵᱟᱹᱵᱩ, ᱤᱧ ᱧᱮᱞ ᱥᱟᱱᱟᱧ ᱠᱟᱱᱟ ᱟᱢᱟᱜ ᱱᱚᱣᱟ ᱵᱳᱭ ᱞᱮᱠᱟᱛᱮ᱾" ᱟᱫᱚ ᱛᱮᱦᱮᱧ ᱪᱟᱞᱟᱣ ᱮᱱᱟᱭ, ᱟᱹᱰᱤ ᱫᱩᱠ ᱵᱩᱡᱷᱟᱹᱜ ᱠᱟᱱᱟ, ᱤᱧ ᱩᱱᱤᱭᱟᱜ ᱠᱩᱠᱢᱩ ᱥᱮ ᱩᱱᱤᱭᱟᱜ ᱡᱟᱦᱟᱸ ᱤᱪᱪᱷᱟ ᱵᱟᱹᱧ ᱯᱩᱨᱚᱱ ᱫᱟᱲᱮᱭᱟᱫᱟ᱾ ᱱᱚᱣᱟ ᱜᱮ ᱟᱹᱰᱤ ᱢᱟᱱᱮ ᱫᱩᱠ ᱵᱩᱡᱷᱟᱹᱜ ᱠᱟᱱᱟ ᱟᱨ ᱪᱮᱫ᱾ ᱟᱨ ᱥᱟᱱᱟᱢ ᱠᱚ ᱢᱟᱱᱮ ᱛᱮᱦᱮᱧ ᱵᱟᱹᱜᱤ ᱠᱟᱛᱮᱫ, ᱥᱟᱱᱟᱢ ᱴᱩᱣᱟᱹᱨ ᱠᱟᱛᱮᱫ ᱮ ᱪᱟᱞᱟᱣ ᱮᱱᱟ᱾ ᱟᱫᱚ ᱪᱮᱫ ᱤᱧ ᱢᱮᱱᱟ, ᱢᱩᱪᱟᱹᱫ ᱨᱮ ᱮᱦᱳ ᱟᱹᱜᱩᱣᱟᱹᱱᱫᱟᱨ ᱰᱟᱦᱨᱟᱣ ᱮᱱᱟᱢ ᱟᱢ ᱫᱚ ᱡᱮᱞᱮᱧ ᱰᱟᱦᱟᱨ, ᱵᱟᱹᱜᱤ ᱠᱟᱛᱮ ᱟᱞᱮ, ᱵᱟᱹᱜᱤ ᱠᱟᱛᱮ ᱱᱚᱣᱟ ᱥᱟᱶᱦᱮᱫ ᱥᱚᱝᱥᱟᱨ, ᱚᱠᱚᱭ ᱪᱤᱭᱟᱹᱣ ᱟᱞᱮ, ᱚᱠᱚᱭ ᱪᱤᱭᱟᱹᱣ ᱟᱞᱮ ᱱᱟᱯᱟᱭ ᱰᱟᱦᱟᱨ, ᱮᱜᱳ ᱟᱹᱜᱷᱟᱹᱱ ᱫᱟᱨ᱾ ᱱᱚᱣᱟ ᱜᱮ ᱢᱮᱱ ᱠᱟᱛᱮ ᱤᱧ ᱢᱩᱪᱟᱹᱫ ᱮᱫᱟ᱾ ᱡᱚᱦᱟᱨ ᱜᱮ, ᱤᱧ ᱫᱚ ᱴᱤᱠᱟᱨᱟᱢ ᱥᱚᱨᱮᱱ, ᱟᱹᱛᱩ ᱫᱚ ᱵᱷᱟᱝᱜᱟᱰᱰᱤ, ᱥᱤᱨᱤᱥᱜᱚᱲᱟ ᱢᱚᱦᱚᱡᱚᱱ ᱨᱮᱱᱟᱜ ᱵᱷᱟᱝᱜᱟᱰᱰᱤ ᱟᱹᱛᱩ᱾ ᱛᱮᱦᱮᱧ ᱜᱚᱢᱥᱛᱟ ᱵᱟᱵᱩᱣᱟᱜ ᱱᱚᱝᱠᱟᱱ ᱠᱷᱚᱵᱚᱨ ᱟᱸᱡᱚᱢ ᱠᱟᱛᱮᱫ ᱯᱩᱨᱩᱞᱤᱭᱟᱹ ᱠᱷᱚᱱ ᱤᱧ ᱫᱟᱹᱲ ᱦᱮᱡ ᱮᱱᱟ᱾ ᱱᱚᱣᱟ ᱦᱚᱛᱮᱡ ᱛᱮᱜᱮ ᱢᱤᱫ ᱚᱠᱛᱚ ᱟᱞᱮ ᱫᱚ ᱜᱚᱢᱚᱥᱛᱟ ᱵᱟᱹᱵᱩ ᱫᱚ ᱟᱯᱟᱛ ᱞᱮᱠᱟᱭ ᱛᱟᱦᱮᱸ ᱠᱟᱱᱟ᱾ ᱟᱹᱰᱤ ᱟᱹᱰᱤ ᱦᱩᱰᱤᱧ ᱦᱩᱰᱤᱧ ᱩᱢᱮᱨ ᱨᱮ ᱟᱞᱮ ᱵᱷᱟᱝᱜᱟᱰᱰᱤ ᱟᱹᱛᱩ ᱥᱩᱨ ᱠᱷᱮᱨᱣᱟᱞᱰᱤ ᱢᱳᱲ ᱨᱮ 1989 ᱥᱟᱞ ᱠᱚᱨᱮ ᱱᱚᱰᱮ ᱠᱷᱚᱱ ᱟᱭᱟᱜ ᱢᱤᱫᱴᱮᱱ ᱦᱩᱰᱤᱧ ᱦᱩᱰᱤᱧ ᱡᱷᱩᱯᱲᱤ ᱵᱮᱱᱟᱣ ᱠᱟᱛᱮᱫ ᱚᱸᱰᱮ ᱜᱤᱨᱟᱹᱵᱟᱥ ᱠᱟᱛᱮᱫ ᱮ ᱛᱟᱦᱮᱱ ᱠᱟᱱ ᱛᱟᱦᱮᱸᱫ᱾ ᱟᱭᱟᱜ ᱨᱟᱡᱽᱱᱳᱭᱛᱤᱠ ᱡᱤᱵᱚᱱ ᱨᱮᱱᱟᱜ, ᱟᱭᱟᱜ ᱥᱟᱦᱤᱛᱛᱤᱠ ᱡᱤᱵᱚᱱ ᱨᱮᱱᱟᱜ ᱡᱟᱦᱟᱸ ᱛᱤᱱᱟᱹᱜ ᱯᱩᱛᱷᱤ ᱯᱚᱛᱚᱵ ᱢᱤᱫ ᱚᱠᱛᱚ ᱚᱸᱰᱮ ᱡᱚᱛᱚᱭ ᱯᱨᱤᱡᱟᱨᱵᱷ ᱠᱟᱛᱮ ᱫᱚᱦᱚ ᱞᱮᱫᱟᱭ᱾ ᱟᱞᱮ ᱫᱚ ᱦᱩᱰᱤᱧ ᱦᱩᱰᱤᱧ ᱚᱠᱛᱚ ᱱᱚᱣᱟ ᱨᱮᱱᱟᱜ ᱨᱟᱹᱥᱠᱟᱹ ᱥᱮ ᱤᱱᱴᱟᱨᱮᱥᱴ ᱛᱟᱦᱮᱸ ᱠᱟᱱ ᱦᱚᱛᱮᱡ ᱛᱮ ᱚᱱᱟ ᱦᱩᱰᱤᱧ ᱢᱤᱫᱴᱟᱝ ᱚᱲᱟᱜ ᱨᱮᱜᱮ ᱞᱮ ᱵᱚᱞᱚ ᱠᱟᱛᱮᱫ ᱡᱟᱵᱚᱛᱤᱭᱚ ᱚᱱᱟ ᱯᱩᱛᱷᱤ ᱟᱞᱮ ᱫᱚ ᱢᱤᱫᱴᱟᱝ ᱢᱤᱫᱴᱟᱝ ᱛᱮᱞᱮ ᱯᱟᱲᱦᱟᱣᱮᱫ ᱛᱟᱦᱮᱸᱫ᱾ ᱚᱱᱟ ᱠᱚ ᱯᱩᱛᱷᱤ ᱵᱷᱤᱛᱤᱨ ᱨᱮᱜᱮ ᱢᱤᱫᱴᱟᱝ ᱮᱢᱚᱱ ᱢᱤᱫᱴᱟᱝ ᱯᱩᱛᱷᱤ ᱛᱟᱦᱮᱸ ᱠᱟᱱᱟ, ᱵᱟᱹᱧ ᱵᱟᱲᱟᱭᱟ ᱱᱤᱛᱚᱜ ᱚᱱᱟ ᱯᱩᱛᱷᱤ ᱨᱮᱱᱟᱜ ᱚᱠᱟ ᱠᱚᱨᱮ ᱧᱟᱢᱚᱜ ᱠᱟᱱᱟ ᱥᱮ ᱵᱟᱝ, ᱢᱮᱱᱠᱷᱟᱱ ᱟᱞᱮ ᱫᱚ ᱱᱤᱛᱚᱜ ᱚᱱᱟ ᱯᱩᱛᱷᱤ ᱨᱮᱱᱟᱜ ᱛᱤᱱᱟᱹᱜ ᱫᱟᱢᱟᱱ ᱛᱟᱦᱮᱸ ᱠᱟᱱᱟ, ᱚᱱᱟ ᱞᱮ ᱩᱭᱦᱟᱹᱨ ᱧᱟᱢ ᱮᱫᱟ᱾ ᱚᱱᱟ ᱯᱩᱛᱷᱤ ᱫᱚ ᱛᱟᱦᱮᱸ ᱠᱟᱱᱟ ᱟᱹᱫᱤᱵᱟᱹᱥᱤᱨᱟ ᱦᱤᱱᱫᱩ ᱱᱚᱭ᱾ ᱛᱮᱦᱮᱧ ᱚᱱᱟ ᱜᱚᱴᱟ ᱵᱤᱥᱥᱚ ᱠᱚ ᱯᱟᱸᱡᱟ ᱵᱟᱲᱟᱭᱮᱫᱟ ᱜᱚᱢᱚᱥᱛᱟ ᱵᱟᱵᱩᱣᱟᱜ ᱱᱚᱝᱠᱟᱱ ᱯᱩᱛᱷᱤ ᱯᱚᱛᱚᱵ᱾ ᱟᱭᱢᱟ ᱥᱟᱦᱤᱛᱛᱤᱠ ᱚᱱᱚᱞᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱠᱚ ᱚᱱᱟ ᱠᱚ ᱠᱟᱛᱷᱟ ᱛᱮᱠᱚ ᱟᱨᱚ ᱟᱪᱪᱷᱟ ᱪᱮᱦᱨᱟ ᱥᱟᱺᱦᱤᱡ ᱠᱚ ᱵᱤᱥᱞᱮᱥᱚᱱ ᱫᱟᱲᱮᱭᱟᱜᱼᱟ᱾ ᱢᱮᱱᱠᱷᱟᱱ ᱩᱱᱤᱭᱟᱜ ᱥᱩᱨ ᱩᱢᱩᱞ ᱛᱟᱦᱮᱸ ᱠᱟᱛᱮᱫ ᱢᱤᱫᱴᱟᱝ ᱜᱮ ᱢᱚᱱᱮ ᱨᱮᱱᱟᱜ ᱫᱟᱲᱮ ᱦᱩᱭ ᱞᱮᱱᱟ, ᱡᱮ ᱮᱠᱞᱟ ᱛᱟᱦᱮᱸ ᱠᱟᱛᱮᱫ ᱦᱚᱸ ᱵᱮᱥᱛᱮ ᱠᱟᱹᱢᱤ ᱞᱮᱠᱷᱟᱱ ᱚᱠᱚᱭ ᱦᱚᱸ ᱪᱤᱞᱤ ᱦᱚᱸ ᱡᱟᱦᱟᱸ ᱞᱮᱠᱟᱱ ᱚᱵᱚᱥᱛᱷᱟ ᱨᱮᱜᱮ ᱪᱤᱞᱤ ᱦᱚᱸ ᱵᱟᱠᱚ ᱪᱤᱠᱟᱹ ᱫᱟᱲᱮᱭᱟᱢᱟ᱾ ᱥᱟᱶᱛᱟ ᱨᱮᱱᱟᱜ ᱟᱭᱢᱟ ᱚᱠᱛᱚ, ᱟᱭᱢᱟ ᱥᱚᱢᱚᱭ ᱨᱮ ᱟᱹᱰᱤ ᱞᱮᱠᱟᱱ ᱫᱩᱠ ᱥᱮ ᱟᱹᱰᱤ ᱞᱮᱠᱟᱱ ᱟᱡᱷᱟᱴᱮ ᱮᱠᱞᱟ ᱛᱮᱭ ᱛᱟᱲᱟᱢ ᱯᱟᱨᱚᱢ ᱠᱟᱫᱟ, ᱮᱠᱞᱟ ᱛᱮᱭ ᱥᱩᱥᱟᱹᱨ ᱯᱟᱨᱚᱢ ᱠᱟᱫᱟ᱾ ᱵᱚᱦᱩᱛ ᱥᱚᱢᱚᱭ, ᱟᱭᱢᱟ ᱥᱚᱢᱚᱭ ᱨᱮ ᱟᱭᱟᱜ ᱡᱤᱵᱚᱱ ᱪᱟᱞᱟᱜ ᱨᱮᱱᱟᱜ ᱱᱚᱣᱟ ᱢᱟᱲᱟᱝ ᱨᱮ